ᱥᱤᱯᱤᱞ 4᱾ ᱟᱨ ᱜᱩᱦᱩᱢ ᱫᱤᱯᱤᱞ ᱠᱷᱚᱱ ᱦᱚᱸ ᱢᱚᱡᱽ ᱜᱮᱭᱟ, ᱪᱮᱫᱟᱜ ᱡᱮ ᱱᱚᱣᱟ ᱫᱚ ᱜᱩᱦᱩᱢ ᱫᱤᱯᱤᱞ 4 ᱠᱟᱱᱟ ᱟᱨ ᱱᱚᱣᱟ ᱨᱮᱭᱟᱜ ᱴᱟᱭᱴᱮᱞ ᱫᱚ ᱛᱟᱦᱮᱱᱟ ᱯᱟᱥᱮᱡ ᱩᱰᱩ ᱫᱤᱯᱤᱞ ᱫᱤᱯᱤᱞ᱾ ᱦᱮᱸ᱾ ᱛᱚ ᱠᱟᱯᱷᱤ ᱡᱚᱵᱚᱨᱡᱚᱥᱛ ᱟᱨ ᱥᱩᱴ ᱦᱚᱸ ᱢᱮᱦᱱᱚᱛ ᱦᱚᱸ ᱵᱟᱢ ᱧᱮᱞ ᱫᱟ, ᱚᱱᱟ ᱠᱚᱨᱮ ᱥᱟᱡᱟᱣ ᱵᱟᱲᱟ ᱠᱟᱫᱟ ᱜᱚᱴᱟ, ᱟᱹᱰᱤ ᱢᱚᱡᱽ᱾ ᱛᱚ ᱜᱟᱛᱮ ᱠᱚ, ᱱᱤᱭᱟᱹ ᱵᱷᱤᱰᱤᱭᱳ ᱫᱚ ᱨᱮᱱᱟᱜ ᱥᱮᱨᱮᱧ ᱫᱚᱠᱚ ᱫᱚᱦᱚ ᱠᱟᱜ ᱛᱟᱵᱚᱱᱟ ᱜᱩᱦᱩᱢ ᱫᱤᱯᱤᱞ 4, ᱭᱟᱱᱤ ᱜᱩᱦᱩᱢ ᱫᱤᱯᱤᱞ 1, 2, 3 ᱯᱮ ᱧᱮᱞ ᱠᱟᱫᱟ ᱨᱳᱢᱟᱱᱪᱤᱠ ᱜᱮ, ᱞᱮᱠᱤᱱ ᱱᱤᱭᱟᱹ ᱨᱮᱱᱟᱜ ᱥᱮᱨᱮᱧ ᱴᱟᱭᱴᱮᱞ ᱫᱚ ᱛᱟᱦᱮᱱᱟ, ᱵᱷᱤᱰᱤᱭᱳ ᱴᱟᱭᱴᱮᱞ ᱫᱚ ᱦᱩᱲᱩ ᱫᱤᱯᱤᱞ 4᱾ ᱳᱠᱮ, ᱛᱚ ᱟᱹᱰᱤ ᱵᱟᱲᱤᱭᱟ ᱨᱳᱢᱟᱱᱪᱤᱠ ᱜᱮ ᱢᱮᱱᱟᱜᱼᱟ᱾ ᱟᱥᱳᱠ ᱫᱟᱫᱟ ᱥᱟᱵ ᱥᱟᱯᱲᱟᱣ ᱠᱟᱜ ᱛᱟᱵᱚᱱᱟ, ᱯᱩᱨᱟᱹ ᱢᱚᱡᱟ ᱜᱮ ᱢᱮᱱᱟᱜᱼᱟ᱾ ᱯᱞᱤᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱱᱤᱭᱟᱹ ᱵᱷᱤᱰᱤᱭᱳ ᱦᱚᱸ ᱞᱟᱦᱟᱱᱟᱜ ᱵᱷᱤᱰᱤᱭᱳ ᱞᱮᱠᱟ ᱯᱩᱨᱟᱹ ᱯᱷᱮᱢᱟᱥ ᱛᱟᱵᱚᱱ ᱯᱮ᱾ ᱳᱠᱮ, ᱛᱚ ᱱᱤᱭᱟᱹ ᱨᱮᱱᱟᱜ ᱯᱷᱩᱞ ᱵᱷᱤᱰᱤᱭᱳ ᱚᱠᱟᱴᱟᱜ ᱪᱮᱱᱮᱞ ᱨᱮᱵᱚᱱ ᱧᱮᱞ ᱧᱟᱢᱟ ᱚᱱᱟ ᱫᱚ ᱵᱟᱹᱧ ᱞᱟᱹᱭ ᱠᱮᱭᱟ, ᱠᱩᱪ ᱫᱤᱱ ᱵᱟᱫᱤᱧ ᱞᱟᱹᱭ ᱯᱮᱭᱟ, ᱡᱟᱵ ᱱᱤᱭᱟᱹ ᱨᱮᱱᱟᱜ ᱯᱩᱨᱟᱹ ᱯᱨᱳᱢᱳ ᱟᱯᱞᱳᱰ ᱞᱮᱱᱠᱷᱟᱱ᱾ ᱳᱠᱮ᱾